ᱫᱤᱞᱞᱤ ᱨᱮᱱᱟᱜ ᱡᱚᱱᱛᱚᱨ ᱢᱚᱱᱛᱚᱨ ᱨᱮ ᱨᱮᱥᱞᱤᱝ ᱮᱥᱳᱥᱤᱭᱮᱥᱚᱱ ᱨᱮᱱ ᱯᱨᱮᱥᱤᱰᱮᱱᱴ ᱵᱨᱤᱡᱽᱵᱷᱩᱥᱚᱱ ᱥᱚᱨᱚᱱ ᱥᱤᱝ ᱵᱤᱨᱩᱫᱽ ᱨᱮ ᱫᱷᱚᱨᱱᱟ ᱨᱮᱠᱚ ᱫᱩᱲᱩᱵ ᱞᱮᱱ ᱛᱟᱦᱮᱸᱫ ᱨᱮᱥᱞᱟᱨ ᱠᱚ᱾ ᱫᱷᱚᱨᱱᱟ ᱨᱮ ᱫᱩᱲᱩᱵ ᱨᱮ ᱨᱮᱥᱞᱟᱨ ᱠᱚᱣᱟᱜ ᱫᱟᱹᱵᱤ ᱛᱟᱦᱮᱸ ᱠᱟᱱ ᱛᱟᱠᱚᱣᱟ ᱡᱮ ᱵᱨᱤᱡᱽᱵᱷᱩᱥᱚᱱ ᱥᱤᱝ ᱵᱟᱵᱚᱫ ᱛᱮ ᱛᱩᱱᱠᱷᱤ ᱦᱩᱭᱩᱜᱚᱜ ᱢᱟ, ᱩᱱᱤ ᱮᱨᱮᱥᱴ ᱦᱩᱭᱩᱜᱚᱜ ᱢᱟ, ᱪᱮᱫᱟᱜ ᱥᱮ ᱩᱱᱤ ᱨᱮᱥᱞᱟᱨ ᱠᱚ ᱥᱟᱞᱟᱜ ᱩᱱᱤ ᱵᱟᱹᱲᱤᱡ ᱮ ᱵᱮᱣᱦᱟᱨ ᱟᱠᱟᱫᱟ᱾ ᱢᱮᱱᱠᱷᱟᱱ ᱛᱮᱦᱮᱧ ᱞᱮᱠᱟᱱ ᱫᱤᱱ ᱨᱮ ᱡᱚᱠᱷᱚᱱ ᱱᱟᱣᱟ ᱥᱚᱝᱥᱚᱫ ᱵᱷᱚᱵᱚᱱ ᱩᱰᱟᱹᱣ ᱥᱟᱹᱜᱩᱱ ᱦᱩᱭᱩᱜᱚᱜ ᱠᱟᱱᱟ, ᱩᱱ ᱚᱠᱛᱚ ᱩᱱᱠᱩ ᱱᱟᱣᱟ ᱥᱚᱝᱥᱚᱫ ᱵᱷᱚᱵᱚᱱ ᱥᱮᱫ ᱠᱚ ᱢᱟᱨᱪ ᱞᱮᱫ ᱛᱟᱦᱮᱸᱫ ᱥᱮ ᱠᱚ ᱛᱟᱲᱟᱢ ᱞᱮᱫ ᱛᱟᱦᱮᱸᱫ, ᱟᱨ ᱴᱷᱤᱠ ᱩᱱ ᱚᱠᱛᱚ ᱛᱟᱞᱟ ᱦᱚᱨ ᱨᱮ ᱯᱩᱞᱤᱥ ᱩᱱᱠᱩ ᱠᱚ ᱮᱨᱮᱥᱴ ᱟᱠᱟᱫ ᱠᱚᱣᱟ᱾ ᱢᱮᱱᱫᱚ ᱩᱱᱠᱩᱣᱟᱜ ᱨᱮᱦᱲᱟ ᱠᱟᱹᱢᱤ ᱨᱮᱱᱟᱜ ᱛᱤᱦᱤᱧ 36 ᱫᱤᱱ ᱛᱟᱦᱮᱸ ᱠᱟᱱᱟ᱾ ᱱᱚᱣᱟ ᱛᱟᱭᱚᱢ ᱩᱱᱠᱩᱣᱟᱜ ᱡᱟᱦᱟᱸ ᱛᱟᱸᱵᱩ ᱠᱚ ᱛᱟᱦᱮᱸ ᱠᱟᱱ ᱛᱟᱦᱮᱸᱫ, ᱚᱱᱟ ᱥᱟᱱᱟᱢ ᱯᱩᱞᱤᱥ ᱠᱚ ᱨᱟᱹᱯᱩᱫ ᱜᱤᱰᱤ ᱟᱠᱟᱫ ᱛᱟᱠᱚᱣᱟ ᱥᱮ ᱠᱚ ᱥᱟᱦᱟᱣ ᱟᱠᱟᱫ ᱛᱟᱠᱚᱣᱟ᱾ ᱵᱷᱟᱨᱚᱛ ᱫᱤᱥᱚᱢ ᱨᱮᱭᱟᱜ ᱨᱟᱡᱽᱫᱷᱟᱱᱤ ᱫᱤᱞᱞᱤ ᱨᱮ ᱛᱤᱦᱤᱧ ᱱᱟᱣᱟ ᱥᱚᱝᱥᱚᱫ ᱵᱷᱚᱵᱚᱱ ᱩᱰᱟᱹᱣ ᱥᱟᱹᱜᱩᱱ ᱠᱟᱹᱢᱤ ᱦᱚᱨᱟ ᱨᱮ ᱜᱚᱴᱟ ᱫᱤᱥᱚᱢ ᱨᱮᱱ ᱦᱚᱲ ᱟᱹᱰᱤ ᱜᱮ ᱜᱚᱨᱚᱵᱽ ᱠᱚ ᱵᱩᱡᱷᱟᱹᱣ ᱠᱟᱫᱟ᱾ ᱱᱚᱣᱟ ᱥᱟᱶ ᱥᱟᱶ ᱛᱮᱜᱮ ᱫᱤᱞᱞᱤ ᱨᱮᱭᱟᱜ ᱟᱨ ᱢᱤᱫ ᱜᱷᱚᱴᱚᱱᱟ ᱪᱮᱛᱟᱱ ᱨᱮ ᱟᱹᱰᱤ ᱜᱟᱱ ᱦᱚᱲ ᱫᱩᱠ ᱠᱚ ᱥᱚᱫᱚᱨ ᱠᱟᱫᱟ᱾ ᱯᱩᱨᱟᱹ ᱫᱤᱥᱚᱢ ᱱᱚᱣᱟ ᱜᱷᱚᱴᱚᱱᱟ ᱤᱫᱤ ᱠᱟᱛᱮ ᱱᱤᱛ ᱫᱩᱠ ᱠᱚ ᱥᱚᱫᱚᱨᱮᱫ ᱠᱟᱱᱟ᱾ ᱛᱟᱞᱟ ᱦᱚᱨ ᱨᱮ ᱡᱟᱦᱟᱸ ᱵᱚᱱ ᱧᱮᱞᱮᱫ ᱠᱚᱣᱟ, ᱱᱩᱠᱩ ᱠᱷᱮᱞᱳᱰᱤᱭᱟᱹ ᱠᱚ ᱡᱟᱦᱟᱸ ᱫᱚ ᱤᱱᱴᱟᱨᱱᱮᱥᱱᱟᱞ ᱜᱮᱢ ᱜᱟᱛᱮ ᱠᱟᱛᱮ ᱫᱤᱥᱚᱢ ᱞᱟᱹᱜᱤᱫ ᱛᱮ ᱢᱮᱰᱮᱞ ᱠᱚ ᱡᱤᱛᱠᱟᱹᱨ ᱠᱟᱱ ᱛᱟᱦᱮᱱᱟ, ᱛᱮᱦᱮᱧ ᱱᱩᱠᱩ ᱠᱷᱮᱞᱳᱰᱤᱭᱟᱹ ᱠᱚ ᱫᱤᱞᱞᱤ ᱯᱩᱞᱤᱥ ᱚᱨ ᱚᱨ ᱠᱟᱛᱮ ᱜᱟᱹᱰᱤ ᱨᱮᱠᱚ ᱞᱟᱫᱮ ᱠᱮᱫ ᱠᱚᱣᱟ ᱟᱨ ᱠᱚ ᱮᱨᱮᱥᱴ ᱠᱮᱫ ᱠᱚᱣᱟ᱾ ᱵᱟᱲᱟᱭ ᱛᱮᱱᱟᱜ ᱠᱟᱛᱷᱟ ᱠᱟᱱᱟ ᱡᱮ ᱵᱷᱟᱨᱚᱛᱤᱭᱚ ᱠᱩᱥᱛᱤ ᱢᱟᱦᱟᱥᱚᱝᱜᱷ ᱨᱮᱱ ᱢᱟᱨᱮ ᱚᱫᱷᱭᱚᱠᱥ ᱵᱨᱤᱡᱽᱵᱷᱩᱥᱚᱱ ᱥᱚᱨᱚᱱ ᱥᱤᱝ ᱟᱜ ᱪᱮᱛᱟᱱ ᱨᱮ ᱛᱤᱨᱞᱟᱹ ᱥᱟᱞᱟᱜ ᱵᱮᱵᱟᱹᱲᱤᱡ ᱠᱚᱨᱟᱣ ᱨᱮᱭᱟᱜ ᱟᱨᱳᱯ ᱤᱫᱤ ᱠᱟᱛᱮ ᱯᱟᱨᱚᱢᱮᱱ 36 ᱥᱮᱨᱢᱟ ᱠᱷᱚᱱᱟᱜ ᱨᱮᱦᱲᱟ ᱨᱮᱠᱚ ᱫᱩᱲᱩᱵ ᱠᱟᱱ ᱛᱟᱦᱮᱱᱟ ᱱᱩᱠᱩ ᱨᱮᱥᱞᱟᱨ ᱠᱚ᱾ ᱟᱨ ᱱᱩᱠᱩ ᱨᱮᱥᱞᱟᱨ ᱠᱚ ᱱᱚᱣᱟ ᱨᱮᱦᱲᱟ ᱠᱟᱹᱢᱤ ᱦᱚᱨᱟ ᱦᱚᱛᱮᱡ ᱛᱮᱜᱮ ᱱᱟᱣᱟ ᱥᱚᱝᱥᱚᱫ ᱵᱷᱚᱵᱚᱱ ᱥᱮᱫ ᱟᱠᱚᱣᱟᱜ ᱦᱩᱞᱥᱟᱹᱭ ᱠᱚ ᱵᱮᱨᱮᱫ ᱤᱫᱤ ᱞᱮᱫᱟ᱾ ᱱᱩᱠᱩ ᱨᱮᱥᱞᱟᱨ ᱠᱚ ᱟᱠᱚᱣᱟᱜ ᱨᱮᱦᱲᱟ ᱠᱟᱹᱢᱤ ᱦᱚᱨᱟ ᱡᱚᱱᱛᱚᱨ ᱢᱚᱱᱛᱚᱨ ᱛᱟᱦᱮᱸ ᱠᱟᱱᱟ ᱟᱨ ᱡᱚᱱᱛᱚᱨ ᱢᱚᱱᱛᱚᱨ ᱠᱷᱚᱱ ᱛᱟᱲᱟᱢ ᱟᱛᱮ ᱱᱟᱣᱟ ᱥᱚᱝᱥᱚᱫ ᱵᱷᱚᱵᱚᱱ ᱥᱮᱫ ᱪᱟᱞᱟᱜ ᱨᱮᱭᱟᱜ ᱠᱚ ᱠᱩᱨᱩᱢᱩᱴᱩᱭᱮᱫ ᱠᱟᱱ ᱛᱟᱦᱮᱱᱟ᱾ ᱩᱱ ᱚᱠᱛᱚ ᱜᱮ ᱫᱤᱞᱞᱤ ᱯᱩᱞᱤᱥ ᱨᱮᱱ ᱯᱷᱟᱹᱫ ᱠᱚ ᱚᱨ ᱞᱟᱫᱮ ᱠᱟᱛᱮ ᱜᱟᱹᱰᱤ ᱨᱮᱠᱚ ᱫᱮᱡ ᱠᱮᱫ ᱠᱚᱣᱟ ᱟᱨ ᱮᱨᱮᱥᱴ ᱠᱮᱫ ᱠᱚᱣᱟ ᱠᱚ᱾ ᱫᱤᱞᱞᱤ ᱯᱩᱞᱤᱥ ᱟᱜ ᱱᱚᱣᱟ ᱠᱟᱨᱣᱟᱭ ᱤᱫᱤ ᱠᱟᱛᱮ ᱨᱮᱥᱞᱟᱨ ᱠᱚ ᱵᱤᱨᱳᱫᱷ ᱠᱚ ᱥᱚᱫᱚᱨ ᱠᱮᱫᱟ ᱟᱨ ᱡᱟᱦᱟᱸ ᱦᱩᱞᱥᱟᱹᱭ ᱥᱟᱯᱲᱟᱣ ᱠᱟᱛᱮ ᱱᱟᱣᱟ ᱥᱚᱝᱥᱚᱫ ᱵᱷᱚᱵᱚᱱ ᱠᱚ ᱪᱟᱞᱟᱜ ᱠᱟᱱ ᱛᱟᱦᱮᱱᱟ, ᱩᱱ ᱚᱠᱛᱚ ᱜᱮ ᱱᱩᱠᱩ ᱫᱤᱞᱞᱤ ᱯᱩᱞᱤᱥ ᱠᱚ ᱟᱴᱚᱠ ᱠᱮᱫ ᱠᱚᱣᱟ᱾ ᱫᱤᱞᱞᱤ ᱯᱩᱞᱤᱥ ᱯᱟᱦᱴᱟ ᱠᱷᱚᱱᱟᱜ ᱵᱚᱡᱨᱚᱝ ᱯᱩᱱᱤᱭᱟ, ᱥᱟᱠᱥᱤ ᱢᱟᱞᱤᱠ ᱥᱟᱶᱛᱮ ᱟᱨᱦᱚᱸ ᱦᱩᱞᱥᱟᱹᱭ ᱠᱟᱱ ᱨᱮᱥᱞᱟᱨ ᱠᱚ ᱮᱨᱮᱥᱴ ᱠᱟᱜ ᱠᱚᱣᱟ᱾ ᱥᱟᱶ ᱥᱟᱶᱛᱮ ᱡᱟᱦᱟᱸ ᱡᱚᱱᱛᱚᱨ ᱢᱚᱱᱛᱚᱨ ᱨᱮ ᱟᱠᱚ 26 ᱫᱤᱱ ᱠᱷᱚᱱ ᱰᱮᱨᱟ ᱨᱮᱠᱚ ᱫᱩᱲᱩᱵ ᱠᱟᱱ ᱛᱟᱦᱮᱱᱟ, ᱚᱱᱟ ᱴᱮᱱᱴ ᱦᱚᱸᱠᱚ ᱚᱪᱚᱜ ᱠᱟᱜ ᱛᱟᱠᱚᱣᱟ᱾ ᱫᱤᱞᱞᱤ ᱯᱩᱞᱤᱥᱟᱜ ᱱᱚᱣᱟ ᱮᱠᱥᱮᱱ ᱛᱟᱭᱚᱢ ᱨᱟᱡᱽᱟᱹᱨᱤ ᱨᱮ ᱱᱤᱛ ᱨᱟᱯᱟᱪᱟᱜ ᱮᱛᱚᱦᱚᱵ ᱟᱠᱟᱱᱟ᱾ ᱨᱟᱦᱩᱞ ᱜᱟᱱᱫᱷᱤ, ᱯᱨᱤᱭᱟᱝᱠᱟ ᱜᱟᱱᱫᱷᱤ, ᱚᱨᱵᱤᱱᱫ ᱠᱮᱡᱨᱤᱣᱟᱞ ᱥᱟᱶᱛᱮ ᱟᱨᱦᱚᱸ ᱢᱟᱨᱟᱝ ᱢᱟᱨᱟᱝ ᱟᱹᱜᱩᱣᱟᱹᱱ ᱠᱚ ᱱᱩᱠᱩ ᱨᱮᱥᱞᱟᱨ ᱠᱚᱣᱟᱜ ᱜᱚᱲᱚ ᱨᱮ ᱛᱟᱞᱢᱟ ᱥᱚᱨᱠᱟᱨ ᱪᱮᱛᱟᱱ ᱨᱮ ᱛᱮᱨᱟᱝ ᱠᱟᱛᱮ ᱟᱠᱚᱣᱟᱜ ᱴᱩᱭᱤᱴ ᱦᱮᱱᱰᱮᱞ ᱫᱟᱨᱟ ᱠᱚ ᱴᱩᱭᱤᱴ ᱟᱠᱟᱫᱟ᱾ ᱠᱚᱝᱜᱨᱮᱥ ᱨᱤᱱᱤᱡ ᱢᱟᱨᱮ ᱚᱫᱷᱭᱚᱠᱥ ᱨᱟᱦᱩᱞ ᱜᱟᱱᱫᱷᱤ ᱱᱩᱠᱩ ᱛᱤᱨᱞᱟᱹ ᱨᱮᱥᱞᱟᱨ ᱠᱚᱣᱟᱜ ᱮᱨᱮᱥᱴ ᱤᱫᱤ ᱠᱟᱛᱮ ᱞᱟᱹᱭ ᱟᱠᱟᱫ ᱡᱮ ᱱᱩᱠᱩ ᱠᱷᱮᱞᱳᱰᱤᱭᱟᱹ ᱠᱚᱣᱟᱜ ᱟᱲᱟᱝ ᱛᱮᱱ ᱨᱮᱭᱟᱜ ᱠᱚ ᱠᱩᱨᱩᱢᱩᱴᱩᱭᱮᱫᱟ᱾ ᱥᱟᱶ ᱥᱟᱶᱛᱮ ᱱᱚᱣᱟ ᱜᱷᱚᱴᱚᱱᱟ ᱤᱫᱤ ᱠᱟᱛᱮ ᱠᱚᱝᱜᱨᱮᱥ ᱨᱤᱱᱤᱡ ᱟᱹᱜᱩᱣᱟᱹᱱ ᱯᱨᱤᱭᱟᱝᱠᱟ ᱜᱟᱱᱫᱷᱤ ᱴᱩᱭᱤᱴ ᱠᱟᱫᱟ ᱡᱮ ᱱᱩᱠᱩ ᱠᱷᱮᱞᱳᱰᱤᱭᱟᱹ ᱠᱚ ᱵᱟᱦᱨᱮ ᱫᱤᱥᱚᱢ ᱨᱮ ᱪᱟᱞᱟᱣ ᱠᱟᱛᱮ ᱤᱱᱴᱟᱨᱱᱮᱥᱱᱟᱞ ᱜᱮᱢ ᱜᱟᱛᱮ ᱠᱟᱛᱮ ᱫᱤᱥᱚᱢ ᱞᱟᱹᱜᱤᱫ ᱛᱮ ᱟᱹᱰᱤ ᱜᱟᱱ ᱢᱮᱰᱮᱞ ᱠᱚ ᱡᱤᱛᱠᱟᱹᱨ ᱠᱟᱱᱟ, ᱢᱮᱱᱠᱷᱟᱱ ᱛᱤᱦᱤᱧ ᱵᱤᱡᱮᱯᱤ ᱥᱚᱨᱠᱟᱨ ᱟᱡᱟᱜ ᱱᱚᱣᱟ ᱚᱦᱚᱝᱠᱟᱨ ᱠᱷᱟᱹᱛᱤᱨ ᱛᱮ ᱱᱩᱠᱩ ᱟᱵᱚᱨᱮᱱ ᱛᱤᱨᱞᱟᱹ ᱠᱷᱮᱞᱳᱰᱤᱭᱟᱹ ᱠᱚᱣᱟᱜ ᱚᱯᱚᱢᱟᱱ ᱠᱚ ᱠᱚᱨᱟᱣ ᱮᱫᱟ᱾ ᱱᱚᱣᱟ ᱜᱷᱚᱴᱚᱱᱟ ᱤᱫᱤ ᱠᱟᱛᱮ ᱫᱤᱞᱞᱤ ᱨᱮᱱ ᱥᱤᱨᱟᱹ ᱢᱚᱱᱛᱨᱤ ᱚᱨᱵᱤᱱᱫ ᱠᱮᱡᱨᱤᱣᱟᱞ ᱚᱞ ᱟᱠᱟᱫᱟ ᱡᱮ ᱱᱩᱠᱩ ᱡᱟᱦᱟᱸ ᱨᱮᱥᱞᱟᱨ ᱠᱚ ᱵᱷᱟᱨᱚᱛᱤᱭᱚ ᱠᱩᱥᱛᱤ ᱢᱟᱦᱟᱥᱚᱝᱜᱷ ᱨᱤᱱᱤᱡ ᱯᱨᱚᱢᱩᱠᱷ ᱵᱨᱤᱡᱽ ᱵᱷᱩᱥᱚᱱ ᱥᱚᱨᱚᱱ ᱥᱤᱝ ᱪᱮᱛᱟᱱ ᱨᱮ ᱡᱟᱦᱟᱸ ᱭᱳᱱ ᱩᱛᱯᱤᱲᱚᱱ ᱨᱮᱭᱟᱜ ᱟᱨᱳᱯ ᱞᱟᱜᱟᱣ ᱠᱟᱱᱟ, ᱱᱚᱣᱟ ᱤᱫᱤ ᱠᱟᱛᱮ ᱜᱮ ᱱᱩᱠᱩ ᱡᱟᱦᱟᱸ ᱡᱚᱱᱛᱚᱨ ᱢᱚᱱᱛᱚᱨ ᱨᱮ ᱨᱮᱦᱲᱟ ᱠᱚ ᱫᱩᱲᱩᱵ ᱠᱟᱱ ᱛᱟᱦᱮᱱᱟ ᱟᱨ ᱥᱟᱶᱛᱮ ᱛᱤᱦᱤᱧ ᱫᱤᱥᱚᱢ ᱨᱮᱭᱟᱜ ᱢᱟᱹᱱ ᱵᱟᱹᱲᱛᱤ ᱞᱟᱹᱜᱤᱫ ᱛᱮ ᱱᱩᱠᱩ ᱡᱟᱦᱟᱸ ᱠᱷᱮᱞᱳᱰᱤᱭᱟᱹ ᱠᱚ ᱟᱠᱚ ᱠᱚ ᱠᱩᱨᱩᱢᱩᱴᱩ ᱟᱠᱟᱫ ᱛᱟᱦᱮᱱᱟ, ᱛᱤᱦᱤᱧ ᱱᱩᱠᱩ ᱥᱟᱞᱟᱜ ᱜᱮ ᱱᱚᱝᱠᱟᱱ ᱵᱟᱹᱲᱤᱡ ᱵᱮᱵᱷᱟᱨ ᱦᱩᱭᱩᱜ ᱠᱟᱱᱟ᱾ ᱫᱤᱞᱞᱤ ᱢᱚᱦᱤᱞᱟ ᱟᱭᱳᱜᱽ ᱨᱤᱱᱤᱡ ᱚᱫᱷᱭᱚᱠᱥ ᱥᱣᱟᱛᱤ ᱢᱟᱞᱤᱣᱟᱞ ᱫᱤᱞᱞᱤ ᱯᱩᱞᱤᱥ ᱢᱤᱫᱴᱟᱝ ᱪᱤᱴᱷᱤ ᱥᱟᱠᱟᱢ ᱚᱞ ᱟᱠᱟᱫᱮᱭᱟᱭ ᱟᱨ ᱱᱚᱣᱟ ᱪᱤᱴᱷᱤ ᱥᱟᱠᱟᱢ ᱨᱮ ᱵᱷᱟᱨᱚᱛᱤᱭᱚ ᱠᱩᱥᱛᱤ ᱥᱚᱝᱜᱷ ᱨᱮᱱ ᱚᱫᱷᱭᱚᱠᱥ ᱮᱨᱮᱥᱴ ᱦᱚᱪᱚ ᱨᱮᱭᱟᱜ ᱫᱟᱹᱵᱤ ᱫᱚᱦᱚ ᱟᱠᱟᱫᱟᱭ᱾ ᱱᱚᱣᱟ ᱥᱟᱶ ᱥᱟᱶᱛᱮ ᱫᱤᱞᱞᱤ ᱯᱩᱞᱤᱥ ᱯᱟᱦᱴᱟ ᱠᱷᱚᱱᱟᱜ ᱡᱟᱦᱟᱸ ᱛᱤᱦᱤᱧ ᱨᱮᱥᱞᱟᱨ ᱠᱚ ᱮᱨᱮᱥᱴ ᱠᱟᱜ ᱠᱚᱣᱟ, ᱩᱱᱠᱩ ᱨᱤᱦᱟᱭ ᱨᱮᱭᱟᱜ ᱦᱚᱸ ᱫᱟᱹᱵᱤ ᱫᱚᱦᱚ ᱟᱠᱟᱫᱟ᱾ ᱱᱚᱣᱟ ᱥᱟᱶ ᱥᱟᱶᱛᱮ ᱱᱩᱠᱩ ᱡᱟᱦᱟᱸ ᱨᱮᱥᱞᱟᱨ ᱠᱚ ᱚᱨ ᱠᱟᱛᱮ ᱜᱟᱹᱰᱤ ᱨᱮᱠᱚ ᱞᱟᱫᱮ ᱟᱠᱟᱫ ᱠᱚᱣᱟ, ᱱᱚᱣᱟ ᱵᱤᱨᱩᱫᱷ ᱛᱮᱦᱚᱸ ᱠᱟᱨᱣᱟᱭ ᱨᱮᱭᱟᱜ ᱫᱟᱹᱵᱤ ᱫᱚᱦᱚ ᱟᱠᱟᱫᱟᱭ ᱥᱣᱟᱛᱤ᱾ आज सुबह से सोशल मीडिया पर वीडियोस वायरल हो रही हैं, जिसमें साफ दिख रहा है किस तरीके से दिल्ली पुलिस साक्षी मलिक, विनेश फोगाट, संगीता फोगाट जैसी इंटरनेशनल रेसलर्स को, जिन्होंने देश के लिए ओलंपिक मेडल जीते हैं, कॉमनवेल्थ गेम्स में मेडल जीते हैं, उन्हें सड़क पे लिटाकर, घसीट कर, धक्के मार मार कर, जबरदस्ती उठाकर अलग अलग पुलिस स्टेशंस में डिटेन करा गया है। तो दिल्ली पुलिस ऐसा क्यों कर रही है? क्या इन लड़कियों ने कोई अपराध करा है? क्या ये लड़कियां आतंकवादी हैं? ये लड़कियां इस देश की हीरो हैं। इन लड़कियों ने सिर्फ यही तो गलती करी है कि इन्होंने यौन शोषण के खिलाफ आवाज उठाई और ये डटी रहीं। 35 दिन हो चुके हैं। बृजभूषण नाम का एक गुंडा है, जो कि हमारे देश का एक सांसद भी है, उनके खिलाफ इन लड़कियों ने सेक्सुअल हैरेसमेंट की कंप्लेंट करी है, लेकिन अभी तक वो अरेस्ट नहीं हुआ। उस आदमी के ऊपर पहले भी 40 क्रिमिनल केसेस चल रहे हैं और एक माइनर लड़की का यौन शोषण के अपराध का केस भी चल रहा है, फिर भी दिल्ली पुलिस ने उन्हें अरेस्ट नहीं करा। मैं ये जानना चाहती हूँ कि जिस गंदी तरीके से दिल्ली पुलिस ने आज हमारी लड़कियों को, बेटियों को घसीट घसीट के अलग अलग पुलिस थानों में बंद करा है, क्या दिल्ली पुलिस के किसी भी ऑफिसर में इतनी हिम्मत नहीं है कि उसी तरीके से घसीट के बृजभूषण को जेल के अंदर डाला जाए? आज बृजभूषण नए पार्लियामेंट में बैठ के लड्डू खा रहा है मजे से, और ये लड़कियां खून पसीना बहा रही हैं। क्या यही नया इंडिया है? मेरे को सिर्फ ये सवाल है दिल्ली पुलिस के कमिश्नर से, जिनको मैंने पत्र लिखा है, क्यों नहीं अरेस्ट करते बृजभूषण सिंह को? मैं चाहती हूँ, हमने रिकमेंडेशंस दी हैं, तुरंत उस गुंडे बृजभूषण सिंह को अरेस्ट किया जाए और तुरंत इस देश की बेटियों को, इन लड़कियों को और इनके परिवार को रिलीज करा जाए। दिल्ली पुलिस को कोई अधिकार नहीं बनता कि इन लड़कियों को गैर कानूनी तरीके से ये अरेस्ट करें। अभी जिन लोगों ने बैरिकेड तोड़कर आगे निकलने की कोशिश की है, उन सबको रोका गया है और रोककर इस जगह से उनको हटाकर दूसरे जगह ले जाया गया है। बाकी कानूनी कार्रवाई क्या होगी, क्या उल्लंघन हुआ है, इसका आकलन करके आगे की हम लोग ड्यू लीगल प्रोसेस से कानूनी कार्रवाई करेंगे। तानाशाही तो यही तो होती है, और कौन सी होती है तानाशाही? भाई, आंदोलन देश में सक्सेसफुल है, वे टेंट हटा रहे, ये हटा रहे, लोगों को अरेस्ट कर रहे, तो बड़ी प्लान है ना इस पूरे देश में। तो एक इसका मैसेज जाएगा, ये मूवमेंट पूरे देश में चलेंगे। वे एक जगह से हटाएंगे तो हजारों जगह मूवमेंट चलेंगे, मीटिंगें होगी। मंच से हटा देंगे क्या? थानों थानों में, जिलों जिलों में मीटिंग नहीं होगी? उसमें मीटिंग करेंगे। ᱱᱚᱣᱟ ᱡᱟᱦᱟᱸ ᱨᱮᱥᱞᱟᱨ ᱠᱚ ᱛᱤᱦᱤᱧ ᱫᱤᱞᱞᱤ ᱯᱩᱞᱤᱥ ᱠᱚ ᱮᱨᱮᱥᱴ ᱠᱟᱜ ᱠᱚᱣᱟ, ᱱᱚᱣᱟ ᱮᱨᱮᱥᱴ ᱤᱫᱤ ᱠᱟᱛᱮ ᱱᱤᱛ ᱨᱟᱡᱽᱟᱹᱨᱤ ᱨᱮ ᱨᱟᱯᱟᱪᱟᱜ ᱮᱛᱚᱦᱚᱵ ᱟᱠᱟᱱᱟ᱾ ᱛᱟᱞᱢᱟ ᱥᱚᱨᱠᱟᱨ ᱛᱤᱨᱟᱝ ᱠᱟᱛᱮ ᱟᱹᱰᱤ ᱜᱟᱱ ᱟᱹᱜᱩᱣᱟᱹᱱ ᱱᱤᱛ ᱠᱚ ᱨᱚᱲᱮᱫ ᱠᱟᱱᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾